ᱦᱟᱞᱮᱞᱩᱭᱟ᱾ ᱦᱟᱞᱮᱞᱩᱭᱟ᱾ ᱮᱠᱷᱟᱱᱤᱧ ᱞᱟᱹᱭᱟᱢ ᱠᱟᱱᱟ, ᱤᱧ ᱫᱚ ᱜᱤᱫᱽᱨᱟᱹ ᱚᱲᱟᱜ ᱤᱧ ᱛᱚᱞ ᱟᱠᱟᱫ ᱛᱟᱭᱟ᱾ ᱛᱚᱞ ᱟᱠᱟᱫ ᱛᱟᱭᱟ᱾ ᱛᱮᱦᱮᱧ ᱤᱧ ᱢᱮᱛᱟᱢ ᱠᱟᱱᱟ, ᱮᱦᱚᱵ ᱵᱟᱨ᱾ ᱡᱤᱥᱩ ᱧᱩᱛᱩᱢ ᱛᱮ ᱪᱮᱫ ᱤᱧ ᱢᱮᱛᱟᱢ ᱠᱟᱱᱟ? ᱫᱷᱟᱹᱨᱛᱤ ᱨᱮ ᱪᱮᱫ ᱮᱢ ᱛᱚᱞᱟ, ᱥᱮᱨᱢᱟ ᱨᱮᱦᱚᱸ ᱛᱚᱞ ᱟᱠᱟᱱ ᱛᱟᱦᱮᱱᱟ᱾ ᱫᱷᱟᱹᱨᱛᱤ ᱨᱮ ᱪᱮᱫ ᱮᱢ ᱞᱟᱲᱟᱭᱟ, ᱥᱮᱨᱢᱟ ᱨᱮᱦᱚᱸ ᱞᱟᱲᱟᱣ ᱠᱟᱱᱟ᱾ ᱮᱱᱛᱮ ᱥᱮᱨᱢᱟ ᱨᱟᱡᱽ ᱨᱮᱭᱟᱜ ᱠᱟᱹᱴᱷᱤ ᱠᱚ ᱡᱤᱥᱩ ᱫᱚᱭ ᱮᱢ ᱟᱠᱟᱫ ᱞᱮᱭᱟ᱾ ᱞᱟᱹᱭ ᱛᱟᱢ ᱧᱩᱛᱩᱢ? ᱤᱧᱟᱹᱜ ᱧᱩᱛᱩᱢ ᱵᱟᱹᱧ ᱞᱟᱹᱭᱟ᱾ ᱞᱟᱹᱭ ᱢᱮ᱾ ᱡᱤᱥᱩ ᱢᱟᱹᱥᱤ ᱧᱩᱛᱩᱢ ᱛᱮᱧ ᱢᱮᱛᱟᱢ ᱠᱟᱱᱟ, ᱞᱟᱹᱭ ᱢᱮ᱾ ᱢᱚᱪᱟ ᱟᱞᱚᱢ ᱜᱚᱛᱮᱭᱟ᱾ ᱢᱚᱪᱟ ᱟᱞᱚᱢ ᱜᱚᱛᱮᱭᱟ᱾ ᱞᱟᱹᱭ ᱢᱮ᱾ ᱞᱟᱹᱭ ᱢᱮ᱾ ᱤᱧᱟᱹᱜ ᱧᱩᱛᱩᱢ᱾ ᱮᱱᱠᱷᱟᱱ ᱟᱸᱡᱚᱢ ᱢᱮ᱾ ᱛᱤᱸᱜᱩᱭ ᱯᱮ, ᱛᱤᱸᱜᱩᱭ ᱯᱮ᱾ ᱛᱤᱸᱜᱩ ᱞᱮᱢ, ᱛᱤᱸᱜᱩ ᱞᱮᱢ᱾ ᱛᱤᱸᱜᱩ ᱞᱮᱢ᱾ ᱪᱮᱫᱟᱜ ᱯᱮ ᱛᱤᱸᱜᱩ? ᱛᱤᱸᱜᱩ ᱞᱮᱢ᱾ ᱞᱟᱡᱟᱜ ᱠᱟᱱᱟᱢ? ᱵᱟᱹᱧ ᱛᱤᱸᱜᱩᱜᱼᱟ᱾ ᱛᱤᱸᱜᱩ ᱢᱮ᱾ ᱵᱟᱹᱧ ᱛᱤᱸᱜᱩᱜᱼᱟ᱾ ᱛᱤᱸᱜᱩ ᱢᱮ᱾ ᱵᱟᱹᱧ ᱛᱤᱸᱜᱩᱜᱼᱟ᱾ ᱛᱤᱸᱜᱩ ᱢᱮ᱾ ᱵᱟᱹᱧ ᱛᱤᱸᱜᱩᱜᱼᱟ᱾ ᱞᱟᱹᱭ ᱛᱟᱢ ᱧᱩᱛᱩᱢ᱾ ᱞᱟᱹᱭ ᱢᱮ᱾ ᱤᱧᱟᱹᱜ ᱧᱩᱛᱩᱢ᱾ ᱮᱱᱠᱷᱟᱱᱤᱧ ᱪᱟᱞᱟᱜ ᱠᱟᱱᱟ᱾ ᱞᱟᱹᱭ ᱞᱮᱢ ᱧᱩᱛᱩᱢ᱾ ᱧᱩᱛᱩᱢ᱾ ᱵᱟᱹᱧ ᱥᱮᱱ ᱦᱟᱛᱟᱲ ᱦᱚᱪᱚᱣᱟᱢᱟ᱾ ᱵᱟᱹᱧ ᱥᱮᱱ ᱦᱟᱛᱟᱲ ᱦᱚᱪᱚᱣᱟᱢᱟ᱾ ᱵᱟᱹᱧ ᱥᱮᱱ ᱦᱚᱪᱚᱣᱟᱢᱟ᱾ ᱦᱟᱯᱳᱭ, ᱛᱤᱱ ᱦᱟᱹᱵᱤᱡ ᱵᱟᱢ ᱞᱟᱹᱭ ᱪᱟᱵᱟᱭ, ᱵᱟᱹᱧ ᱥᱮᱱ ᱦᱚᱪᱚᱣᱟᱢᱟ᱾ ᱵᱟᱹᱧ ᱥᱮᱱ ᱦᱚᱪᱚᱣᱟᱢᱟ᱾ ᱛᱤᱦᱤᱧ ᱡᱚᱛᱚ ᱞᱟᱹᱭ ᱪᱟᱵᱟᱭ ᱢᱮ᱾ ᱵᱟᱹᱧ ᱥᱮᱱ ᱦᱚᱪᱚᱣᱟᱢᱟ, ᱡᱚᱛᱚ ᱞᱟᱹᱭ ᱦᱚᱪᱚ ᱠᱟᱢ ᱱᱚᱰᱮ᱾ ᱪᱮᱫᱟᱜ ᱮᱢ ᱵᱚᱞᱚᱭᱮᱱᱟ ᱱᱩᱭ ᱜᱤᱫᱽᱨᱟᱹ ᱨᱮ? ᱪᱮᱫ ᱠᱷᱟᱹᱛᱤᱨ ᱮᱢ ᱵᱚᱞᱚᱭᱮᱱᱟ ᱱᱩᱭ ᱜᱤᱫᱽᱨᱟᱹ ᱨᱮ? ᱪᱮᱫ ᱠᱷᱟᱹᱛᱤᱨ ᱱᱩᱭ ᱜᱤᱫᱽᱨᱟᱹᱢ ᱞᱟᱡᱟᱣ ᱯᱟᱲᱟ ᱦᱚᱪᱚ ᱠᱮᱫᱮᱭᱟ? ᱪᱮᱫ ᱠᱷᱟᱹᱛᱤᱨ ᱜᱚᱴᱟ ᱦᱟᱥᱯᱟᱛᱟᱞ ᱠᱚ ᱟᱹᱛᱠᱤᱨ ᱠᱮᱫᱮᱭᱟ? ᱛᱤᱦᱤᱧ ᱞᱟᱹᱭ ᱦᱚᱴᱚ ᱠᱟᱢ᱾ ᱪᱮᱫ ᱞᱟᱹᱜᱤᱫ ᱦᱟᱥᱯᱟᱛᱟᱞ ᱠᱚ ᱤᱫᱤ ᱠᱮᱫᱮᱭᱟ? ᱱᱩᱭ ᱢᱚᱛᱚᱡ ᱫᱚ ᱵᱟᱝ᱾ ᱟᱨ ᱚᱠᱚᱭ ᱠᱚ? ᱱᱩᱠᱩᱣᱟᱜ ᱜᱷᱟᱨᱚᱸᱡᱽ ᱨᱮᱱ ᱥᱟᱱᱟᱢ ᱦᱚᱲ ᱠᱚ ᱴᱷᱮᱱ᱾ ᱮᱠᱮᱱ ᱯᱮ ᱦᱚᱲ ᱴᱷᱮᱱ᱾ ᱯᱮ ᱦᱚᱲ ᱴᱷᱮᱱ? ᱯᱮ ᱦᱚᱲ ᱴᱷᱮᱱ᱾ ᱪᱮᱫ ᱞᱟᱹᱜᱤᱫ ᱯᱮ ᱦᱚᱲ ᱴᱷᱮᱱᱮᱢ ᱵᱚᱞᱚᱭᱮᱱᱟ? ᱪᱮᱫ ᱞᱟᱹᱜᱤᱫ ᱮᱢ ᱵᱚᱞᱚᱭᱮᱱᱟ ᱯᱮ ᱦᱚᱲ ᱴᱷᱮᱱ? ᱤᱧ ᱫᱚ ᱥᱩᱞᱩᱠ ᱥᱚᱝᱥᱟᱨᱤᱧ ᱨᱟᱹᱯᱩᱫᱟ᱾ ᱪᱮᱫ ᱞᱟᱹᱜᱤᱫ ᱮᱢ ᱨᱟᱹᱯᱩᱫ ᱛᱟᱠᱚᱣᱟ? ᱪᱮᱫ ᱞᱟᱹᱜᱤᱫ ᱮᱢ ᱨᱟᱹᱯᱩᱫᱟ? ᱮᱱᱛᱮᱫ ᱱᱩᱠᱩᱣᱟᱜ ᱯᱟᱭᱥᱟ ᱴᱟᱠᱟ ᱢᱮᱱᱟᱜ ᱛᱟᱠᱚᱣᱟ᱾ ᱨᱟᱡᱽ ᱠᱟᱱ ᱛᱟᱠᱚᱣᱟ᱾ ᱯᱟᱭᱥᱟ ᱫᱚ ᱟᱠᱚᱣᱟᱜ ᱯᱟᱭᱥᱟ ᱠᱟᱱᱟ, ᱟᱢ ᱞᱟᱹᱜᱤᱫ ᱫᱚ ᱵᱟᱝ ᱠᱟᱱᱟ, ᱥᱚᱭᱛᱟᱱ᱾ ᱛᱮᱦᱮᱧ ᱫᱚ ᱡᱚᱛᱚ ᱞᱟᱹᱭ ᱪᱟᱵᱟᱭ ᱦᱩᱭᱩᱜ ᱛᱟᱢᱟ᱾ ᱮᱱᱛᱮ ᱱᱩᱭ ᱜᱤᱫᱽᱨᱟᱹ ᱫᱚ ᱡᱟᱶᱟᱭ ᱚᱲᱟᱜ ᱨᱮ ᱱᱚᱣᱟ ᱠᱷᱟᱹᱛᱤᱨ ᱛᱮ ᱵᱟᱭ ᱛᱟᱦᱮᱸ ᱫᱟᱲᱮᱭᱟᱜ ᱠᱟᱱᱟ᱾ ᱟᱢ ᱫᱚ ᱪᱮᱫᱟᱜ ᱮᱢ ᱱᱚᱥᱴᱚ ᱠᱮᱫᱮᱭᱟ? ᱞᱟᱹᱭ ᱢᱮ, ᱞᱟᱹᱭ ᱢᱮ᱾ ᱞᱟᱹᱭ ᱪᱟᱵᱟ ᱦᱚᱪᱚᱧ ᱢᱮ᱾ ᱢᱟ ᱞᱟᱹᱭ ᱢᱮ, ᱞᱟᱹᱭ ᱢᱮ ᱩᱥᱟᱹᱨᱟ ᱩᱥᱟᱹᱨᱟ᱾ ᱤᱧ ᱫᱚ ᱵᱚᱪᱷᱚᱨ ᱵᱚᱪᱷᱚᱨ ᱱᱩᱠᱩᱣᱟᱜ ᱜᱷᱟᱨᱚᱸᱡᱽ ᱠᱷᱚᱱ ᱞᱟᱠᱷ ᱞᱟᱠᱷ ᱯᱚᱭᱥᱟᱧ ᱜᱤᱰᱤ ᱦᱚᱪᱚᱭᱮᱫ ᱠᱚᱣᱟ᱾ ᱪᱮᱫ ᱞᱟᱹᱜᱤᱫ ᱮᱢ ᱜᱤᱰᱤ ᱦᱚᱪᱚᱭᱮᱫ ᱠᱚᱣᱟ? ᱜᱤᱰᱤ ᱦᱚᱪᱚᱭᱮᱫ ᱠᱚᱣᱟᱹᱧ᱾ ᱱᱚᱣᱟ ᱫᱚ ᱵᱷᱟᱜᱮ ᱵᱟᱢ ᱠᱟᱹᱢᱤ ᱠᱟᱫᱟ ᱥᱚᱭᱛᱟᱱ᱾ ᱡᱤᱥᱩ ᱨᱮᱱ ᱦᱚᱲ ᱠᱟᱱᱟ ᱠᱚ᱾ ᱨᱟᱡᱽ ᱠᱟᱹᱱᱟᱹᱧ ᱮᱱᱛᱮ᱾ ᱛᱤᱱᱟᱹᱜ ᱦᱚᱲ ᱟᱯᱮ? ᱤᱧ ᱫᱚᱧ ᱨᱟᱡᱽ ᱠᱟᱱᱟ᱾ ᱟᱢ ᱥᱟᱶᱛᱮ ᱛᱤᱱᱟᱹᱜ ᱦᱚᱲ ᱢᱮᱱᱟᱜ ᱯᱮᱭᱟ? ᱨᱟᱡᱽ ᱠᱟᱹᱱᱟᱹᱧ᱾ ᱟᱢ ᱥᱟᱶᱛᱮ ᱛᱤᱱᱟᱹᱜ ᱦᱚᱲ ᱢᱮᱱᱟᱜ ᱯᱮᱭᱟ? ᱮᱠᱮᱱ ᱤᱧ ᱢᱚᱛᱚᱡ ᱜᱤᱭᱟᱹᱧ᱾ ᱟᱢ ᱢᱚᱛᱚ ᱛᱮ ᱱᱩᱠᱩᱭᱮᱢ ᱠᱚᱥᱴᱚ ᱠᱟᱱᱟ? ᱛᱮᱦᱮᱧ ᱵᱟᱲᱟᱭ ᱜᱮᱭᱟᱢ ᱱᱩᱠᱩ ᱫᱚ ᱡᱤᱥᱩ ᱢᱟᱹᱥᱤ ᱨᱮᱱ ᱦᱚᱲ ᱠᱟᱱᱟ ᱠᱚ᱾ ᱮᱠᱟᱞ ᱵᱟᱠᱚ ᱦᱩᱭᱩᱜᱼᱟ᱾ ᱡᱤᱥᱩ ᱢᱟᱹᱥᱤ ᱨᱮᱱ ᱦᱚᱲ ᱠᱟᱱᱟ ᱠᱚ᱾ ᱵᱟᱠᱚ ᱦᱩᱭᱩᱜᱼᱟ᱾ ᱵᱟᱯᱛᱤᱥᱢᱟ ᱦᱚᱲ ᱠᱟᱱᱟ ᱠᱚ᱾ ᱪᱮᱫ ᱮᱢ ᱦᱩᱭ ᱫᱟ? ᱵᱟᱯᱛᱤᱥᱢᱟ ᱦᱚᱲ ᱠᱟᱱᱟ ᱠᱚ᱾ ᱛᱮᱦᱮᱧ ᱤᱧ ᱢᱮᱛᱟᱢ ᱠᱟᱱᱟ, ᱩᱰᱩᱠᱚᱜ ᱢᱮ᱾ ᱱᱩᱭ ᱜᱤᱫᱽᱨᱟᱹ ᱪᱮᱫᱟᱜ ᱮᱢ ᱥᱟᱢᱴᱟᱣ ᱤᱫᱤ ᱠᱟᱱᱟ? ᱩᱰᱩᱠᱚᱜ ᱟᱢ ᱥᱮ ᱵᱟᱢ ᱩᱰᱩᱠᱚᱜᱼᱟ? ᱨᱚᱲ ᱢᱮ, ᱩᱰᱩᱠᱚᱜ ᱟᱢ ᱥᱮ ᱵᱟᱢ ᱩᱰᱩᱠᱚᱜᱼᱟ? ᱮᱠᱟᱞ ᱤᱧ ᱪᱟᱞᱟᱜ ᱜᱮᱭᱟ᱾ ᱟᱨ ᱯᱟᱥᱮᱢ ᱨᱩᱣᱟᱹᱲ? ᱦᱤᱡᱩᱜ ᱜᱮᱭᱟ᱾ ᱵᱟᱝ! ᱥᱚᱢᱚᱭ ᱥᱚᱢᱚᱭ ᱵᱟᱝ! ᱦᱤᱡᱩᱜ ᱜᱮᱭᱟ᱾ ᱵᱟᱝ ᱦᱩᱭᱩᱜᱼᱟ᱾ ᱦᱤᱡᱩᱜ ᱜᱮᱭᱟ᱾ ᱡᱤᱥᱩ ᱧᱩᱛᱩᱢ ᱛᱮᱧ ᱢᱮᱛᱟᱢ ᱠᱟᱱᱟ, ᱵᱟᱹᱧ ᱦᱮᱡ ᱦᱚᱪᱚᱣᱟᱢᱟ᱾ ᱦᱤᱡᱩᱜ ᱜᱮᱭᱟ᱾ ᱡᱤᱥᱩ ᱧᱩᱛᱩᱢ ᱛᱮᱧ ᱢᱮᱛᱟᱢ ᱠᱟᱱᱟ, ᱵᱟᱹᱧ ᱦᱮᱡ ᱦᱚᱪᱚᱣᱟᱢᱟ᱾ ᱦᱤᱡᱩᱜ ᱜᱮᱭᱟ᱾ ᱡᱟᱡᱩᱜ ᱦᱟᱹᱵᱤᱡ ᱩᱰᱩᱠ ᱪᱟᱞᱟᱜ ᱢᱮ᱾ ᱤᱧ ᱫᱚ ᱵᱟᱹᱧ ᱩᱰᱩᱠᱚᱜᱼᱟ᱾ ᱡᱟᱡᱩᱜ ᱦᱟᱹᱵᱤᱡ ᱩᱰᱩᱠ ᱦᱩᱭᱩᱜ ᱛᱟᱢᱟ᱾ ᱵᱟᱹᱧ ᱩᱰᱩᱠᱚᱜᱼᱟ᱾ ᱞᱟᱹᱭ ᱢᱮ᱾ ᱵᱟᱹᱧ ᱩᱰᱩᱠᱚᱜᱼᱟ᱾ ᱵᱟᱢ ᱩᱰᱩᱠᱚᱜᱼᱟ ᱡᱟᱡᱩᱜ ᱦᱟᱹᱵᱤᱡ? ᱵᱟᱹᱧ ᱩᱰᱩᱠᱚᱜᱼᱟ᱾ ᱵᱟᱰᱟᱭ ᱜᱮᱭᱟᱢ ᱡᱤᱥᱩ ᱫᱚᱭ ᱡᱤᱣᱮᱫ ᱜᱮᱭᱟ᱾ ᱵᱟᱹᱧ ᱩᱰᱩᱠᱚᱜᱼᱟ᱾ ᱡᱤᱥᱩᱭᱮ ᱡᱤᱣᱮᱫ ᱜᱮᱭᱟ᱾ ᱮᱱᱠᱷᱟᱱ ᱤᱧ ᱦᱚᱪᱚᱧ ᱨᱟᱡᱽ ᱠᱟᱱ᱾ ᱟᱢ ᱥᱟᱭᱛᱟᱱ ᱫᱚ ᱮᱠᱛᱤᱭᱟᱹᱨᱤ ᱵᱟᱹᱱᱩᱜ ᱛᱟᱢᱟ, ᱡᱤᱥᱩ ᱥᱚᱸᱜᱮ ᱵᱟᱢ ᱫᱟᱲᱮᱭᱟᱜᱼᱟ᱾ ᱩᱰᱩᱠᱚᱜ ᱦᱩᱭᱩᱜ ᱛᱟᱢᱟ᱾ ᱮᱠᱟᱞᱤᱧ ᱫᱟᱲᱮᱭᱟᱜ ᱜᱮᱭᱟ᱾ ᱢᱮᱛᱟᱢ ᱠᱟᱹᱱᱟᱹᱧ, ᱟᱨ ᱛᱤᱥ ᱦᱚᱸ ᱱᱩᱭ ᱜᱤᱫᱽᱨᱟᱹ ᱦᱚᱲᱢᱚ ᱨᱮ, ᱱᱚᱣᱟ ᱢᱚᱱᱫᱤᱨ ᱨᱮ ᱵᱟᱢ ᱵᱚᱞᱚ ᱫᱟᱲᱮᱭᱟᱜᱼᱟ ᱫᱩᱵᱟᱨᱟ᱾ ᱵᱟᱢ ᱵᱚᱞᱚ ᱫᱟᱲᱮᱭᱟᱜᱼᱟ ᱫᱩᱵᱟᱨᱟ᱾ ᱩᱰᱩᱝ ᱩᱛᱟᱹᱨᱚᱜ ᱢᱮ, ᱞᱟᱹᱭ ᱢᱮ᱾ ᱪᱟᱞᱟᱣ ᱩᱛᱟᱹᱨᱚᱜ ᱟᱢ ᱥᱮ ᱵᱟᱝ? ᱵᱟᱹᱧ ᱪᱟᱞᱟᱜᱼᱟ᱾ ᱵᱟᱢ ᱪᱟᱞᱟᱜᱼᱟ? ᱥᱟᱭᱛᱟᱱᱤᱧ, ᱥᱟᱭᱛᱟᱱᱤᱧ ᱢᱮᱛᱟᱢ ᱠᱟᱱ, ᱩᱰᱩᱝ ᱪᱟᱞᱟᱜ ᱢᱮ᱾ ᱥᱟᱭᱛᱟᱱ, ᱥᱟᱭᱛᱟᱱ, ᱩᱰᱩᱝ ᱪᱟᱞᱟᱜ ᱢᱮ᱾ ᱥᱟᱭᱛᱟᱱ, ᱥᱟᱭᱛᱟᱱ, ᱩᱰᱩᱝ ᱪᱟᱞᱟᱜ ᱢᱮ᱾ ᱡᱤᱥᱩ ᱧᱩᱛᱩᱢ ᱛᱮ ᱱᱚᱣᱟ ᱦᱚᱲᱢᱚ ᱠᱷᱚᱱ ᱩᱰᱩᱝ ᱪᱟᱞᱟᱜ ᱢᱮ, ᱥᱟᱭᱛᱟᱱ, ᱩᱰᱩᱝ ᱪᱟᱞᱟᱜ ᱢᱮ᱾ ᱩᱰᱩᱝ ᱪᱟᱞᱟᱜ ᱢᱮ, ᱥᱟᱭᱛᱟᱱ, ᱩᱰᱩᱝ ᱪᱟᱞᱟᱜ ᱢᱮ᱾ ᱢᱟ ᱩᱰᱩᱝᱚᱜ ᱢᱮ᱾ ᱩᱰᱩᱝᱚᱜ ᱟᱢ ᱥᱮ ᱵᱟᱝ? ᱩᱰᱩᱝᱚᱜ ᱟᱢ ᱥᱮ ᱵᱟᱝ? ᱵᱟᱹᱧ ᱩᱰᱩᱠᱚᱜ ᱟᱢ ᱥᱮ ᱵᱟᱝ? ᱵᱟᱹᱧ ᱩᱰᱩᱠᱚᱜᱼᱟ᱾ ᱩᱰᱩᱠᱚᱜ ᱟᱢ ᱥᱮ ᱵᱟᱝ? ᱩᱰᱩᱠᱚᱜ ᱟᱢ ᱥᱮ ᱵᱟᱝ? ᱩᱰᱩᱠᱚᱜ ᱟᱢ ᱥᱮ ᱵᱟᱝ? ᱦᱟᱞᱮᱞᱩᱭᱟ᱾ ᱵᱮᱸᱜᱮᱫ ᱢᱮ᱾ ᱵᱮᱸᱜᱮᱫ ᱢᱮ᱾ ᱩᱰᱩᱠᱚᱜ ᱟᱢ ᱥᱮ ᱵᱟᱝ? ᱨᱚᱲ ᱢᱮ, ᱢᱟ ᱱᱤᱛᱚᱜ ᱨᱚᱲ ᱢᱮ᱾ ᱵᱟᱹᱧ ᱩᱰᱩᱠᱚᱜᱼᱟ᱾ ᱚᱠᱚᱭ ᱠᱟᱱᱟᱭ ᱱᱩᱭ? ᱱᱩᱭ ᱫᱚ ᱥᱤᱨᱢᱟ ᱨᱮᱱ ᱨᱟᱡᱟ᱾ ᱟᱨ? ᱮᱱᱠᱷᱟᱱ ᱤᱧ ᱦᱚᱪᱚ ᱫᱷᱟᱹᱨᱛᱤ ᱨᱮᱱ ᱨᱟᱡᱟ᱾ ᱢᱮᱱᱠᱷᱟᱱ ᱱᱩᱭ ᱥᱚᱸᱜᱮ ᱫᱚ ᱚᱦᱚᱜᱮᱢ ᱫᱟᱲᱮᱭᱟᱜᱼᱟ᱾ ᱪᱤᱠᱟᱹᱛᱮ ᱵᱟᱹᱧ ᱫᱟᱲᱮᱭᱟᱜᱼᱟ? ᱮᱱᱛᱮ ᱱᱩᱭ ᱫᱚᱭ ᱡᱤᱣᱮᱫ ᱜᱮᱭᱟ᱾ ᱮᱱᱛᱮ ᱛᱤᱥ ᱨᱮᱦᱚᱸ ᱵᱟᱝ ᱦᱩᱭᱩᱜᱼᱟ᱾ ᱩᱰᱩᱠᱚᱜ ᱢᱮ᱾ ᱵᱟᱹᱧ ᱪᱟᱞᱟᱜᱼᱟ᱾ ᱩᱰᱩᱠᱚᱜ ᱢᱮ᱾ ᱵᱟᱹᱧ ᱪᱟᱞᱟᱜᱼᱟ᱾ ᱩᱰᱩᱠᱚᱜ ᱢᱮ᱾ ᱵᱟᱹᱧ ᱪᱟᱞᱟᱜᱼᱟ᱾ ᱩᱰᱩᱠᱚᱜ ᱢᱮ᱾ ᱩᱰᱩᱠᱚᱜ ᱢᱮ᱾ ᱩᱰᱩᱠᱚᱜ ᱢᱮ᱾ ᱦᱟᱞᱮᱞᱩᱭᱟ, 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 ᱦᱟᱞᱮᱞᱩᱭᱟ᱾ ᱢᱮᱱᱟ, ᱟᱡ ᱛᱮᱜᱮ ᱩᱰᱩᱠᱚᱜᱼᱟ᱾ ᱦᱟᱞᱮᱞᱩᱭᱟ, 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 ᱦᱟᱞᱮᱞᱩᱭᱟ᱾ ᱢᱮᱱ, ᱢᱮᱱ, ᱜᱩᱲᱫᱟᱹ ᱦᱚᱪᱚᱭ ᱯᱮ᱾ ᱦᱟᱞᱮᱞᱩᱭᱟ, ᱟᱲᱟᱜ ᱯᱮ᱾ ᱦᱟᱞᱮᱞᱩᱭᱟ, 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 ᱦᱟᱞᱮᱞᱩᱭᱟ᱾ ᱩᱰᱩᱠᱚᱜ ᱢᱮ᱾ ᱵᱟᱹᱧ ᱟᱲᱟᱜ ᱢᱮᱭᱟ, ᱩᱰᱩᱠᱚᱜ ᱢᱮ᱾ ᱩᱰᱩᱠᱚᱜ ᱦᱩᱭᱩᱜ ᱛᱟᱢᱟ᱾ ᱩᱰᱩᱠᱚᱜ ᱦᱩᱭᱩᱜ ᱛᱟᱢᱟ᱾ ᱱᱚᱣᱟ ᱦᱚᱲᱢᱚ ᱠᱷᱚᱱ ᱩᱰᱩᱠᱚᱜ ᱢᱮ ᱡᱤᱥᱩ ᱧᱩᱛᱩᱢ ᱛᱮ᱾ ᱱᱚᱣᱟ ᱦᱚᱲᱢᱚ ᱠᱷᱚᱱ ᱩᱰᱩᱠᱚᱜ ᱢᱮ᱾ ᱮ ᱵᱟᱹᱲᱤᱡ ᱟᱛᱢᱟ᱾ ᱮ ᱵᱟᱹᱲᱤᱡ ᱟᱛᱢᱟ᱾ ᱮ ᱵᱟᱹᱲᱤᱡ ᱟᱛᱢᱟ᱾ Hallelujah, praise the Lord. Yesu God. Yesu ᱢᱟᱹᱥᱤ ᱧᱩᱛᱩᱢ ᱛᱮ ᱢᱮᱛᱟᱢ ᱠᱟᱱᱟ, ᱩᱰᱩᱠᱚᱜ ᱢᱮ᱾ ᱩᱰᱩᱠᱚᱜ ᱢᱮ᱾ ᱩᱰᱩᱠᱚᱜ ᱢᱮ᱾ Hallelujah, praise the Lord. Jesus name is the God. Hallelujah. ᱯᱨᱚᱵᱷᱩ ᱡᱤᱥᱩ ᱢᱟᱹᱥᱤ ᱧᱩᱛᱩᱢ ᱛᱮ ᱢᱮᱛᱟᱢ ᱠᱟᱱᱟ, ᱩᱰᱩᱠᱚᱜ ᱢᱮ᱾ ᱩᱥᱟᱹᱨᱟ ᱞᱟᱹᱭ ᱦᱚᱴᱚ ᱠᱟᱜ ᱢᱮ, ᱞᱟᱹᱭ ᱦᱚᱴᱚ ᱠᱟᱜ ᱢᱮ ᱩᱥᱟᱹᱨᱟ᱾ ᱵᱟᱹᱧ ᱟᱲᱟᱜ ᱢᱮᱭᱟ᱾ Praise the Lord. ᱵᱟᱹᱧ ᱟᱲᱟᱜ ᱢᱮᱭᱟ ᱛᱮᱦᱮᱧ᱾ Hallelujah. Jesus name is the God. ᱞᱟᱹᱭ ᱢᱮ, ᱞᱟᱹᱭ ᱢᱮ, ᱩᱰᱩᱠᱚᱜ ᱥᱮ ᱵᱟᱝ? ᱱᱚᱜᱼᱚᱭ ᱧᱮᱞ ᱢᱮ ᱪᱮᱫ ᱦᱤᱡᱩᱜ ᱠᱟᱱᱟ᱾ ᱵᱟᱹᱧ ᱪᱟᱞᱟᱜᱼᱟ᱾ ᱱᱚᱜᱼᱚᱭ ᱧᱮᱞ ᱢᱮ ᱟᱢ ᱪᱮᱛᱟᱱ ᱨᱮ ᱪᱮᱫ ᱦᱩᱭᱩᱜ ᱠᱟᱱᱟ᱾ ᱜᱤᱰᱤ ᱠᱟᱜ᱾ ᱢᱟ ᱜᱤᱰᱤ ᱞᱟᱜᱟᱭ ᱢᱮ, ᱜᱤᱰᱤ ᱞᱟᱜᱟᱭ ᱢᱮ᱾ ᱡᱤᱥᱩ ᱢᱟᱹᱥᱤ ᱧᱩᱛᱩᱢ ᱛᱮ ᱤᱧ ᱢᱮᱛᱟᱢ ᱠᱟᱱᱟ, ᱢᱟᱥᱮ ᱡᱚᱴᱮᱫ ᱞᱟᱜᱟᱭ ᱢᱮ ᱱᱚᱣᱟ᱾ ᱪᱮᱫ ᱠᱟᱱᱟ ᱱᱚᱣᱟ? ᱯᱚᱵᱤᱛᱨᱟ ᱜᱮᱭᱟ᱾ ᱱᱚᱣᱟᱢ ᱡᱚᱴᱮᱫ ᱞᱮᱠᱷᱟᱡ ᱜᱮ ᱟᱢᱟᱜ ᱮᱠᱛᱤᱭᱟᱹᱨ ᱫᱚ ᱪᱟᱵᱟᱜ ᱛᱟᱢᱟ᱾ Praise the Lord. Hallelujah. Hallelujah. ᱢᱮᱱ ᱩᱰᱩᱠᱚᱜ ᱢᱮ᱾ ᱨᱚᱲ ᱢᱮ, ᱩᱰᱩᱠᱚᱜ ᱟᱢ ᱥᱮ ᱵᱟᱝ? ᱪᱟᱞᱟᱜ ᱟᱨ ᱯᱟᱥᱮᱢ ᱨᱩᱣᱟᱹᱲ? ᱛᱤᱥ ᱦᱚᱸ ᱱᱚᱣᱟ ᱜᱷᱟᱨᱚᱸᱡᱽ ᱛᱮ ᱵᱟᱹᱧ ᱦᱤᱡᱩᱜᱼᱟ᱾ ᱯᱟᱥᱮ ᱱᱩᱭ ᱜᱤᱫᱽᱨᱟᱹ ᱴᱷᱮᱱ ᱮᱢ ᱨᱩᱣᱟᱹᱲ? ᱱᱩᱭ ᱜᱤᱫᱽᱨᱟᱹᱣᱟᱜ ᱟᱛᱢᱟ ᱨᱮ ᱵᱟᱹᱧ ᱵᱚᱞᱚᱱᱟ᱾ ᱟᱨ ᱯᱟᱥᱮ ᱫᱩᱵᱟᱨᱟᱢ ᱵᱚᱞᱚᱜ ᱱᱩᱭ ᱜᱤᱫᱽᱨᱟᱹᱣᱟᱜ ᱟᱛᱢᱟ ᱨᱮ? ᱵᱟᱹᱧ ᱵᱚᱞᱚᱜᱼᱟ᱾ ᱟᱨ ᱯᱟᱥᱮ ᱱᱩᱭ ᱜᱤᱫᱽᱨᱟᱹᱣᱟᱜ ᱢᱚᱪᱟ ᱠᱚᱢ ᱚᱨ ᱛᱟᱭ ᱨᱮᱦᱚᱸ? ᱵᱟᱹᱧ ᱚᱨ ᱛᱟᱭᱟ᱾ ᱟᱨ ᱯᱟᱥᱮ ᱱᱩᱭ ᱜᱤᱫᱽᱨᱟᱹᱣᱟᱜ ᱛᱤ ᱠᱚᱢ ᱞᱟᱲᱟᱣ ᱦᱚᱪᱚᱭ ᱛᱟᱭ ᱨᱮᱦᱚᱸ? ᱮᱱᱛᱮ ᱥᱚᱢᱚᱭ ᱨᱮ ᱵᱟᱝ ᱦᱩᱭᱩᱜᱼᱟ᱾ ᱵᱟᱹᱧ ᱟᱲᱟᱜ ᱢᱮᱭᱟ, ᱥᱚᱢᱚᱭ ᱨᱮᱦᱚᱸ ᱵᱟᱹᱧ ᱟᱲᱟᱜ ᱢᱮᱭᱟ᱾ ᱵᱟᱹᱧ ᱦᱮᱡ ᱦᱚᱪᱚᱣᱟᱢᱟ᱾ ᱞᱟᱹᱭ ᱢᱮ, ᱵᱟᱹᱧ ᱦᱮᱡ ᱦᱚᱪᱚᱣᱟᱢᱟ ᱥᱚᱢᱚᱭ ᱨᱮᱦᱚᱸ᱾ ᱡᱤᱥᱩ ᱢᱟᱹᱥᱤ ᱧᱩᱛᱩᱢ ᱛᱮᱧ ᱠᱚᱭ ᱡᱚᱝᱮᱫ ᱠᱟᱱᱟ, ᱦᱟᱞᱮᱞᱩᱭᱟ᱾ ᱞᱟᱹᱭ ᱢᱮ, ᱦᱤᱡᱩᱜ ᱟᱢ? ᱤᱧ? ᱦᱮᱸ, ᱦᱤᱡᱩᱜ ᱟᱢ? ᱮᱠᱟᱞ ᱜᱤᱧ ᱦᱤᱡᱩᱜ ᱜᱮᱭᱟ᱾ ᱵᱟᱹᱧ ᱦᱮᱡ ᱦᱚᱪᱚᱣᱟᱢᱟ᱾ ᱛᱤᱱ ᱦᱟᱹᱵᱤᱡ ᱵᱟᱢ ᱞᱟᱹᱭ, ᱩᱱ ᱦᱟᱹᱵᱤᱡ ᱵᱟᱹᱧ ᱟᱲᱟᱜ ᱢᱮᱭᱟ᱾ ᱱᱚᱜᱼᱚᱭ ᱱᱚᱜᱼᱚᱭ ᱫᱚᱦᱚᱣᱟᱢ ᱠᱟᱱᱟ᱾ ᱮᱱᱠᱷᱟᱱ ᱱᱚᱜᱼᱚᱭ ᱫᱚᱦᱚᱣᱟᱢ ᱠᱟᱱᱟ, ᱨᱚᱲ ᱢᱮ᱾ ᱦᱟᱞᱮᱞᱩᱭᱟ᱾ ᱟᱞᱚᱢ ᱟᱹᱜᱩᱭᱟ ᱤᱧ ᱥᱩᱨ ᱛᱮ᱾ ᱢᱟ, ᱱᱤᱛᱚᱜ ᱨᱚᱲ ᱢᱮ᱾ ᱟᱞᱚᱢ ᱟᱹᱜᱩᱭᱟ ᱤᱧ ᱥᱩᱨ ᱛᱮ᱾ ᱢᱟ, ᱱᱚᱜᱼᱚᱭ ᱫᱚᱦᱚᱣᱟᱜ ᱢᱮᱭᱟ, ᱢᱟ, ᱪᱟᱸᱫᱤ ᱨᱤᱧ ᱫᱚᱦᱚᱣᱟᱜ ᱢᱮᱭᱟ᱾ ᱟᱞᱚᱢ ᱟᱹᱜᱩᱭᱟ ᱤᱧ ᱥᱩᱨ ᱛᱮ᱾ ᱱᱚᱜᱼᱚᱭ ᱪᱟᱸᱫᱤ ᱨᱮ ᱤᱥᱚᱨᱟᱜ ᱠᱟᱛᱷᱟᱧ ᱫᱚᱦᱚᱣᱟᱜ ᱢᱮᱭᱟ᱾ ᱮᱱᱠᱷᱟᱱ ᱤᱧ ᱞᱟᱹᱭᱟᱢ ᱠᱟᱱᱟ᱾ ᱞᱟᱹᱭ ᱢᱮ ᱛᱚᱵᱮ ᱩᱥᱟᱹᱨᱟ, ᱵᱟᱹᱧ ᱟᱲᱟᱜ ᱢᱮᱭᱟ ᱵᱟᱠᱷᱟᱡ᱾ ᱞᱟᱹᱭ ᱢᱮ ᱩᱥᱟᱹᱨᱟ᱾ ᱟᱸᱡᱚᱢ ᱢᱮ, ᱤᱧᱟᱹᱜ ᱧᱩᱛᱩᱢ ᱠᱚ᱾ ᱢᱟ, ᱧᱩᱛᱩᱢ ᱞᱟᱹᱭ ᱢᱮ ᱩᱥᱟᱹᱨᱟ᱾ ᱩᱥᱟᱹᱨᱟ ᱞᱟᱹᱭ ᱢᱮ ᱧᱩᱛᱩᱢ᱾ ᱤᱧᱟᱹᱜ ᱧᱩᱛᱩᱢ᱾ ᱞᱟᱹᱭ ᱢᱮ᱾ ᱤᱧᱟᱹᱜ ᱧᱩᱛᱩᱢ ᱨᱟᱡᱽ ᱦᱟᱸᱥᱫᱟ᱾ ᱨᱟᱡᱽ ᱦᱟᱸᱥᱫᱟ ᱮᱠᱟᱞ ᱛᱮ᱾ ᱟᱨ ᱛᱤᱦᱤᱧ ᱠᱷᱚᱱ ᱩᱰᱩᱠ ᱪᱟᱞᱟᱜ ᱢᱮ ᱱᱤᱛᱚᱜ᱾ ᱱᱚᱣᱟ ᱚᱲᱟᱜ ᱠᱷᱚᱱᱤᱧ ᱩᱰᱩᱠ ᱪᱟᱞᱟᱜ ᱠᱟᱱᱟ᱾ ᱩᱰᱩᱠᱚᱜ ᱢᱮ᱾ ᱛᱤᱥ ᱦᱚᱸ ᱵᱟᱹᱧ ᱦᱤᱡᱩᱜᱼᱟ᱾ ᱩᱰᱩᱠᱚᱜ ᱢᱮ᱾ ᱛᱤᱥ ᱦᱚᱸ ᱵᱟᱹᱧ ᱦᱤᱡᱩᱜᱼᱟ᱾ ᱩᱰᱩᱠᱚᱜ ᱢᱮ᱾ ᱟᱨᱤᱧ ᱠᱚᱭ ᱩᱰᱩᱠᱚᱜ ᱠᱟᱱᱟ᱾ ᱩᱰᱩᱠᱚᱜ ᱢᱮ᱾ ᱱᱚᱣᱟ ᱜᱷᱟᱨᱚᱸᱡᱽ ᱨᱮ ᱥᱩᱞᱩᱠ ᱦᱤᱡᱩᱜ ᱛᱟᱠᱚ ᱢᱟ᱾ ᱩᱰᱩᱠ ᱪᱟᱞᱟᱜ ᱢᱮ, ᱵᱟᱹᱲᱤᱡ ᱟᱛᱢᱟ᱾ ᱦᱟᱸ᱾ ᱩᱰᱩᱠ ᱪᱟᱞᱟᱜ ᱢᱮ᱾ ᱭᱤᱥᱩ ᱧᱩᱛᱩᱢ ᱛᱮ, Jesus name is the God, hallelujah. Jesus name is the God, hallelujah. ᱯᱨᱚᱵᱷᱩ ᱡᱤᱥᱩ ᱢᱟᱥᱤ, ᱟᱢ ᱱᱩᱭ ᱜᱤᱫᱽᱨᱟᱹᱢ ᱫᱟᱭᱟ ᱟᱫᱮᱭᱟ, ᱟᱢ ᱱᱩᱭ ᱜᱤᱫᱽᱨᱟᱹᱢ ᱦᱚᱨ ᱟᱫᱮᱭᱟ, ᱟᱨ ᱱᱩᱭ ᱜᱤᱫᱽᱨᱟᱹ ᱨᱮ ᱚᱠᱚᱭ ᱵᱟᱹᱲᱤᱡ ᱮ ᱛᱟᱦᱮᱸ ᱠᱟᱱ, ᱟᱨ ᱩᱱᱤ ᱛᱮᱦᱮᱧ ᱟᱢᱮᱢ ᱚᱪᱚᱜ ᱜᱤᱰᱤ ᱠᱟᱫᱮᱭᱟ ᱯᱨᱚᱵᱷᱩ, ᱟᱨ ᱡᱟ ᱡᱩᱜᱽ ᱦᱟᱹᱵᱤᱡ ᱮᱢ ᱚᱪᱚᱜ ᱠᱟᱫᱮᱭᱟ ᱭᱤᱥᱩ ᱯᱤᱛᱟ, ᱚᱱᱟᱛᱤᱧ ᱥᱟᱨᱦᱟᱣ ᱢᱮ ᱠᱟᱱᱟ᱾ ᱩᱱᱤ ᱫᱩᱥᱴ ᱟᱛᱢᱟ, ᱵᱟᱹᱲᱤᱡ ᱟᱛᱢᱟ ᱚᱠᱚᱭ ᱛᱟᱦᱮᱸ ᱠᱟᱱ ᱯᱨᱚᱵᱷᱩ ᱡᱤᱥᱩ ᱢᱟᱥᱤ, ᱩᱱᱤ ᱟᱢᱮᱢ ᱚᱪᱚᱜ ᱠᱟᱫᱮᱭᱟ, ᱩᱱᱤ ᱟᱢᱮᱢ ᱥᱟᱺᱜᱤᱧ ᱠᱟᱫᱮᱭᱟ ᱯᱨᱚᱵᱷᱩ ᱡᱤᱥᱩ ᱢᱟᱥᱤ, ᱚᱱᱟᱛᱤᱧ ᱥᱟᱨᱦᱟᱣ ᱢᱮ ᱠᱟᱱᱟ, ᱦᱟᱞᱮᱞᱩᱭᱟ᱾ ᱮ ᱯᱨᱚᱵᱷᱩ ᱡᱤᱥᱩ ᱢᱟᱥᱤ, ᱟᱫᱚ ᱡᱟ ᱡᱩᱜᱽ ᱦᱟᱹᱵᱤᱡ ᱱᱩᱭ ᱜᱤᱫᱽᱨᱟᱹ ᱢᱚᱡᱽ ᱟᱨ ᱱᱟᱯᱟᱭᱮ ᱛᱟᱦᱮᱱ, ᱦᱟᱞᱮᱞᱩᱭᱟ, ᱡᱤᱥᱩ ᱧᱩᱛᱩᱢ ᱛᱮ᱾ ᱟᱢᱮᱱ᱾ ᱟᱢᱮᱱ᱾ ᱥᱟᱱᱟᱢ ᱫᱟᱲᱮᱭᱟᱱ ᱤᱥᱚᱨ ᱵᱟᱭ ᱵᱷᱚᱨᱟᱭ ᱢᱟ ᱡᱤᱥᱩ ᱧᱩᱛᱩᱢ ᱛᱮ᱾ ᱟᱢᱮᱱ᱾ ᱡᱤᱨᱟᱹᱣ ᱦᱚᱪᱚ ᱜᱮ᱾ ᱦᱟᱞᱮᱞᱩᱭᱟ᱾ ᱦᱟᱞᱮᱞᱩᱭᱟ᱾